ᱠᱩᱲᱤ ᱠᱷᱟᱹᱛᱤᱨ᱾ ᱱᱚᱣᱟ ᱫᱚ ᱜᱮᱨᱮᱱᱴᱤ ᱠᱟᱱᱟ᱾ ᱡᱩᱫᱤ ᱯᱮ ᱢᱮᱱᱠᱷᱟᱱ ᱪᱤᱠᱟᱹᱛᱮ? ᱠᱩᱲᱤ ᱜᱮᱠᱚ ᱫᱟᱲᱮᱭᱟᱜᱼᱟ ᱡᱚᱛᱚ ᱠᱤᱪᱷᱩ ᱠᱚᱨᱟᱣ ᱫᱚ᱾ ᱱᱚᱣᱟ ᱫᱩᱞᱟᱹᱲ ᱨᱮ ᱢᱤᱫᱴᱮᱱ ᱠᱩᱲᱤ ᱚᱱᱠᱟᱱ ᱠᱚ ᱵᱟᱹᱱᱩᱜ ᱟᱠᱟᱫ ᱠᱚᱣᱟ, ᱡᱟᱦᱟᱸᱭ ᱫᱚ ᱠᱚᱲᱟ ᱦᱟᱹᱲᱩᱵ ᱠᱟᱛᱮᱫ ᱮ ᱢᱮᱛᱟᱭ, "ᱪᱮᱫ ᱮᱢ ᱪᱤᱱᱛᱟᱹᱭᱮᱫᱟ? ᱱᱚᱣᱟ ᱦᱚᱲᱢᱚ ᱢᱚᱱᱮ ᱡᱤᱣᱤ ᱡᱚᱛᱚ ᱟᱢᱜᱤᱧ ᱟᱞᱟᱭᱟᱢᱟ, ᱢᱚᱡᱽ ᱠᱚᱡ ᱛᱮ ᱯᱟᱲᱦᱟᱜ ᱢᱮ ᱟᱨ ᱪᱟᱹᱠᱨᱤ ᱧᱟᱢ ᱢᱮ᱾" ᱧᱮᱞ ᱟᱯᱮ, ᱡᱚᱛᱚ ᱠᱚᱲᱟ ᱚᱱᱟ ᱪᱟᱹᱠᱨᱤ ᱞᱟᱹᱜᱤᱫ ᱠᱚ ᱫᱟᱹᱲᱟᱜᱼᱟ, ᱢᱚᱡᱽ ᱛᱮᱠᱚ ᱯᱟᱲᱦᱟᱣᱟ᱾ ᱠᱤᱱᱛᱩ ᱱᱚᱣᱟ ᱠᱟᱛᱷᱟ ᱢᱤᱫᱴᱮᱱ ᱦᱚᱸ ᱠᱩᱲᱤ ᱫᱚ ᱵᱟᱠᱚ ᱢᱮᱱᱟ᱾ ᱪᱮᱫ ᱠᱚ ᱢᱮᱱᱟ? "ᱦᱟᱱᱟ ᱦᱟᱛᱟᱣᱟᱹᱧ ᱢᱮ, ᱱᱚᱣᱟ ᱦᱟᱛᱟᱣᱟᱹᱧ ᱢᱮ", ᱡᱚᱛᱚ ᱠᱤᱪᱷᱩᱭ ᱦᱟᱛᱟᱣ ᱦᱚᱪᱚ ᱢᱮᱭᱟ᱾ ᱢᱩᱪᱟᱹᱫ ᱨᱮ ᱪᱮᱫ? ᱟᱸᱡᱚᱢ ᱞᱮᱯᱮ, ᱢᱩᱪᱟᱹᱫ ᱨᱮ ᱪᱮᱫ ᱦᱩᱭᱩᱜᱼᱟ? ᱢᱩᱪᱟᱹᱫ ᱨᱮᱫᱚ ᱱᱤᱭᱟᱹ ᱜᱮ ᱦᱩᱭᱩᱜᱼᱟ᱾ ᱟᱫᱚ ᱱᱤᱭᱟᱹᱭ ᱢᱮᱛᱟᱫ ᱢᱮᱜᱮ ᱡᱮ ᱚᱲᱟᱜ ᱨᱮ ᱤᱧ ᱜᱚᱜᱚ ᱵᱟᱵᱟ ᱵᱟᱠᱚ ᱠᱩᱥᱤᱭᱟᱢ ᱠᱟᱱᱟ, ᱤᱧ ᱫᱚ ᱮᱴᱟᱜ ᱨᱮᱠᱚ ᱡᱟᱶᱟᱭ ᱠᱟᱹᱧ ᱠᱟᱱᱟ᱾ ᱟᱫᱚ ᱤᱧ ᱫᱚ ᱚᱱᱠᱟᱱ ᱠᱚ ᱠᱩᱲᱤᱧ ᱢᱮᱛᱟ ᱠᱚᱣᱟ, ᱛᱟᱦᱞᱮ ᱫᱚ ᱪᱮᱫ ᱫᱩᱞᱟᱹᱲ ᱥᱚᱢᱚᱭ ᱫᱚ ᱟᱢ ᱜᱚᱜᱚ ᱵᱟᱵᱟ ᱠᱩᱞᱤ ᱠᱟᱛᱮ ᱮᱢ ᱫᱩᱞᱟᱹᱲ ᱞᱮᱫᱮᱭᱟ? ᱦᱮᱸ ᱥᱮ ᱵᱟᱝ? ᱟᱫᱚ ᱚᱱᱟᱛᱮ ᱠᱚᱲᱟ ᱠᱚ, ᱚᱱᱟ ᱛᱮᱜᱤᱧ ᱢᱮᱛᱟ ᱯᱮᱭᱟ, ᱩᱱᱟᱹᱜ ᱟᱞᱚᱯᱮ